ᱠᱟᱹᱦᱱᱤ ᱨᱮᱱᱟᱜ ᱧᱩᱛᱩᱢ ᱠᱩᱫᱩᱢ ᱨᱮ ᱠᱩᱲᱤᱫ ᱠᱩᱲᱤᱫ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱵᱟᱦᱱᱟ ᱧᱩᱛᱩᱢ ᱛᱟᱭ ᱠᱷᱮᱨᱣᱟᱞ ᱵᱟᱹᱥᱭᱟᱹ᱾ ᱨᱩᱸᱰᱟᱹ ᱜᱮᱠᱚ ᱛᱟᱹᱨᱩᱵ ᱟᱠᱟᱱᱟ᱾ ᱱᱚᱣᱟ ᱟᱨᱚ ᱪᱮᱫ ᱞᱮᱠᱟᱱᱟᱜ ᱠᱟᱛᱷᱟ? ᱤᱧᱟᱹᱜ ᱵᱚᱦᱚᱜ ᱨᱮᱫᱚ ᱵᱟᱝ ᱵᱚᱞᱚ ᱞᱮᱱᱟ᱾ ᱦᱮᱸ, ᱦᱩᱭ ᱫᱟᱲᱮᱭᱟᱜᱼᱟ ᱯᱩᱥᱤ ᱛᱮᱱᱟᱜ ᱨᱩᱸᱰᱟᱹ ᱞᱮᱠᱟ ᱠᱚ ᱧᱮᱞᱚᱜᱼᱟ᱾ ᱚᱱᱟ ᱢᱮᱱᱛᱮ ᱮᱠᱟᱞᱛᱮ ᱛᱟᱹᱨᱩᱵ? ᱫᱷᱩᱨ ᱦᱟᱜ, ᱚᱱᱟ ᱦᱚᱸᱛᱟᱢ ᱠᱟᱛᱷᱟ᱾ ᱤᱧ ᱢᱟ ᱚᱵᱩᱡᱽ ᱚᱱᱰᱚᱡ᱾ ᱵᱤᱨ ᱨᱮᱱ ᱛᱟᱹᱨᱩᱵ ᱦᱚᱸ ᱵᱟᱹᱧ ᱧᱮᱞ ᱟᱠᱟᱫ ᱠᱚᱣᱟ᱾ ᱛᱚᱵᱮ ᱟᱞᱤᱯᱩᱨ ᱪᱤᱲᱤᱭᱟᱠᱷᱟᱱᱟ ᱨᱮᱛᱚᱧ ᱧᱮᱞ ᱟᱠᱟᱫ ᱠᱚᱣᱟ᱾ ᱵᱤᱨ ᱨᱮᱱ ᱛᱟᱹᱨᱩᱵ ᱜᱮ ᱵᱟᱝ ᱛᱤᱱᱟᱹᱜ ᱵᱤᱨ ᱫᱤᱥᱚᱢ ᱦᱚᱲ ᱠᱚ ᱧᱮᱞ ᱟᱠᱟᱫ ᱠᱚᱣᱟ? ᱞᱟᱹᱭ ᱢᱟᱥᱮ ᱠᱚ᱾ ᱵᱷᱟᱹᱨᱤ ᱛᱚ᱾ ᱮ ᱵᱟᱵᱟ, ᱮᱱᱦᱤᱞᱳᱜ ᱟᱹᱰᱤ ᱠᱚ ᱫᱷᱟᱢ ᱫᱷᱩᱨ ᱠᱤᱫᱤᱧᱟ᱾ ᱵᱟᱝᱢᱟ ᱠᱟᱛᱷᱟ ᱨᱮᱭᱟᱜ ᱠᱟᱛᱷᱟ ᱦᱚᱸ ᱵᱟᱹᱧ ᱵᱩᱡᱟ᱾ ᱤᱧ ᱞᱩᱲᱤᱭᱟᱹ ᱫᱚ, ᱞᱮᱞᱦᱟ ᱫᱚ, ᱫᱩᱸᱫᱷᱟᱹ ᱫᱚ, ᱛᱤᱱᱟᱹᱜ ᱞᱮᱠᱟ ᱠᱚ ᱧᱩᱢ ᱠᱤᱫᱤᱧᱟ᱾ ᱧᱩᱢ ᱠᱤᱫᱤᱧ ᱟᱨ ᱮᱜᱮᱨ ᱠᱤᱫᱤᱧ᱾ ᱤᱧᱟᱹᱜ ᱫᱚ ᱪᱮᱫ ᱪᱤᱠᱟᱹᱭᱮᱱᱟ? ᱟᱸᱡᱚᱢ ᱱᱟᱯᱚᱲ ᱠᱟᱜ ᱟᱹᱧ᱾ ᱤᱧᱟᱹᱜ ᱨᱟᱹᱜᱤ ᱦᱚᱸ ᱵᱟᱹᱱᱩᱜ ᱟᱨ ᱞᱟᱡᱟᱣ ᱦᱚᱸ ᱵᱟᱹᱱᱩᱜ᱾ ᱢᱚᱱᱮ ᱢᱚᱱᱮᱛᱮ ᱞᱟᱸᱫᱟ ᱦᱚᱸ ᱥᱟᱱᱟᱧ ᱜᱮᱭᱟ, ᱨᱟᱹᱥᱠᱟᱹ ᱦᱚᱸᱧ ᱵᱩᱡᱽ ᱜᱮᱭᱟ᱾ ᱤᱧᱟᱹᱜ ᱵᱩᱡᱽ ᱵᱩᱨᱫᱷᱤ ᱵᱟᱹᱱᱩᱜᱼᱟ ᱛᱚ ᱪᱮᱫ ᱪᱤᱠᱟᱹ ᱟᱠᱟᱱᱟ? ᱛᱚᱵᱮ ᱤᱧ ᱴᱷᱮᱱ ᱜᱮ ᱢᱟᱨᱟᱝ ᱢᱟᱨᱟᱝ ᱯᱚᱱᱰᱤᱛ ᱠᱚ ᱪᱮᱪᱮᱫᱤᱧ ᱢᱚᱱᱮ ᱛᱮᱠᱚ ᱦᱤᱡᱩᱜᱼᱟ᱾ ᱟᱠᱚᱣᱟᱜ ᱵᱤᱫᱽᱫᱟᱹ ᱵᱩᱨᱫᱷᱤ ᱠᱚ ᱩᱫᱩᱜᱟ᱾ ᱢᱮᱛᱟᱹᱧ ᱟᱠᱚ, "ᱮᱭ ᱥᱤᱢ, ᱡᱷᱤᱞᱟᱹᱯᱤ ᱨᱮ ᱨᱟᱥᱟ ᱟᱫᱮᱨ ᱮᱱᱟ ᱪᱤᱠᱟᱹᱛᱮ, ᱞᱟᱹᱭ ᱢᱮᱥᱮ?" ᱤᱧ ᱫᱚ ᱥᱟᱹᱨᱤᱜᱮ ᱡᱷᱤᱞᱟᱹᱯᱤ ᱨᱮᱭᱟᱜ ᱜᱚᱴᱟ ᱫᱩᱣᱟᱹᱨ ᱵᱷᱩᱜᱟᱹᱜ ᱤᱧ ᱧᱮᱞ ᱟᱠᱟᱫᱟ, ᱵᱟᱹᱧ ᱧᱟᱢ ᱟᱠᱟᱫᱟ᱾ ᱞᱟᱹᱭ ᱟᱠᱟᱫᱤᱧ, ᱚᱱᱟ ᱫᱚ ᱤᱧᱡᱮᱠᱥᱮᱱ ᱮᱢ ᱠᱟᱛᱮ ᱨᱟᱥᱟ ᱠᱚ ᱟᱫᱮᱨ ᱟᱠᱟᱫᱟ᱾ ᱥᱤᱢ, ᱥᱤᱢ ᱞᱟᱹᱭ ᱠᱟᱛᱮ ᱠᱚ ᱞᱟᱸᱫᱟ ᱟᱠᱟᱫᱤᱧᱟ᱾ ᱟᱥᱚᱞ ᱨᱮ ᱤᱧᱟᱹᱜ ᱧᱩᱛᱩᱢ ᱥᱤᱢᱚᱱ᱾ ᱫᱩᱞᱟᱹᱲ ᱠᱟᱛᱮ ᱦᱚᱭᱛᱚ ᱥᱤᱢ ᱠᱚ ᱢᱮᱛᱟᱧᱟ᱾ ᱛᱚᱵᱮ ᱤᱧ ᱫᱚ ᱥᱟᱹᱨᱤᱜᱮ ᱥᱤᱢᱚᱜ ᱥᱟᱱᱟᱧᱟ᱾ ᱠᱟᱞᱚᱴ ᱥᱤᱢ, ᱥᱮᱬᱟ ᱥᱤᱢ, ᱮᱸᱜᱟ ᱥᱤᱢ᱾ ᱛᱤᱱᱟᱹᱜ ᱵᱤᱞᱤ ᱨᱮᱭᱟᱜ ᱫᱟᱢ! ᱵᱟᱵᱟ, ᱫᱤᱱᱟᱹᱢᱤᱧ ᱵᱤᱞᱤ ᱠᱮᱭᱟ᱾ ᱟᱥᱚᱞ ᱨᱮ ᱤᱧ ᱛᱚᱧ ᱞᱮᱞᱦᱟ ᱜᱮᱭᱟ᱾ ᱚᱱᱟᱛᱮ ᱦᱤᱱᱟᱹ ᱱᱤᱭᱟᱹ ᱠᱚ ᱠᱩᱞᱤᱧᱟ᱾ ᱛᱚᱵᱮ ᱤᱧ ᱦᱚᱸ ᱩᱱᱟᱹᱜ ᱫᱚ ᱵᱟᱹᱧ ᱞᱮᱞᱦᱟᱣᱟ᱾ ᱢᱮᱛᱟᱜ ᱠᱚᱣᱟᱹᱧ, "ᱠᱩᱫᱩᱢ ᱨᱮ ᱠᱩᱲᱤᱫ ᱠᱩᱲᱤᱫ, ᱪᱮᱛᱟᱱ ᱪᱤᱠᱚᱱ ᱪᱚᱠᱚᱱ, ᱵᱷᱤᱛᱨᱤ ᱵᱷᱚᱫᱚᱲ ᱵᱷᱚᱝ᱾ ᱩᱫ ᱢᱮᱱᱛᱮᱢ ᱫᱟᱹᱲ ᱪᱟᱞᱟᱜ, ᱯᱩᱸᱰ ᱫᱷᱤᱨᱤ ᱨᱮᱢ ᱪᱟᱯᱚ ᱟᱠᱟᱱ᱾ ᱯᱚᱱᱰᱤᱛ ᱦᱚᱲ, ᱛᱮᱞᱟᱭ ᱯᱮ ᱢᱟᱪᱮᱫ᱾ ᱞᱟᱹᱭᱟᱠᱚ, ᱢᱟᱪᱮᱫ ᱜᱮᱛᱚ ᱯᱚᱱᱰᱤᱛ ᱦᱳ᱾ ᱯᱚᱱᱰᱤᱛ ᱫᱚ ᱪᱤᱠᱟᱹᱛᱮ ᱢᱟᱪᱮᱫ? ᱤᱧᱟᱹᱜ ᱵᱚᱦᱚᱜ ᱨᱮᱫᱚ ᱵᱟᱝ ᱵᱚᱞᱚ ᱞᱮᱱᱟ᱾ ᱡᱚᱛᱚ ᱦᱚᱲ ᱜᱮ ᱢᱟ ᱪᱮᱫ ᱢᱮᱱᱛᱮ ᱯᱚᱱᱰᱤᱛ ᱠᱚ ᱞᱟᱹᱭᱟ, ᱟᱨ ᱯᱚᱱᱰᱤᱛ ᱛᱮᱜᱮ ᱪᱮᱞᱮᱱ ᱢᱟ ᱪᱮᱫ ᱫᱚ᱾ ᱤᱧᱟᱹᱜ ᱠᱩᱫᱩᱢ ᱫᱚ ᱵᱟᱠᱚ ᱵᱷᱟᱸᱜᱟᱣ ᱞᱮᱫᱟ᱾ ᱱᱚᱝᱠᱟ ᱜᱮ ᱟᱨ ᱢᱤᱫ ᱫᱤᱱᱤᱧ ᱠᱩᱫᱩᱢ ᱠᱮᱫᱟ᱾ ᱚᱠᱟ ᱥᱮᱫ ᱠᱷᱚᱱ ᱪᱚᱝ ᱢᱤᱫ ᱦᱟᱲᱟᱢ ᱦᱚᱲ ᱦᱮᱡ ᱠᱟᱛᱮᱭ ᱞᱟᱹᱭ ᱠᱮᱫᱟ, "ᱤᱧ ᱢᱟ ᱚᱱᱟ ᱨᱮᱱᱟᱜ ᱜᱤᱧ ᱠᱷᱚᱸᱫᱽᱨᱚᱸᱫᱽ ᱮᱫᱟ ᱦᱳ᱾" "ᱪᱮᱫ? ᱱᱚᱠᱚᱞ?" ᱩᱢᱮᱨᱟᱱ ᱢᱤᱫ ᱯᱟᱹᱰᱩ ᱯᱩᱨᱩᱫᱷᱩᱞ ᱦᱟᱲᱟᱢ ᱢᱤᱫ ᱦᱟᱯᱛᱟ ᱨᱮᱭᱟᱜ ᱵᱟᱥᱠᱮᱭᱟᱜ ᱨᱩᱫ ᱨᱩᱫᱩ ᱯᱟᱹᱲᱩ ᱫᱟᱹᱨᱭᱟᱹ, ᱪᱚᱠᱚᱲ ᱡᱚᱦᱟ, ᱟᱫᱷᱟ ᱢᱟᱹᱭᱞᱟᱹ ᱫᱷᱩᱛᱤ ᱟᱨ ᱜᱮᱧᱡᱤ᱾ ᱵᱟᱵᱟ ᱛᱟᱠᱚ ᱠᱷᱚᱱ ᱦᱚᱸ ᱩᱢᱮᱨᱟᱱ ᱦᱚᱲ ᱪᱮᱫ ᱮᱢ ᱢᱮᱛᱟᱭᱟ? ᱤᱧ ᱫᱚ ᱤᱧᱟᱹᱜ ᱠᱩᱫᱩᱢ ᱜᱤᱧ ᱩᱭᱦᱟᱹᱨ ᱫᱚᱦᱲᱟᱭᱮᱫᱟ᱾ ᱴᱷᱤᱠ ᱪᱮᱫ ᱤᱧ ᱞᱟᱹᱭ ᱟᱠᱟᱫᱟ? ᱤᱧᱟᱹᱜ ᱛᱷᱤᱨ ᱛᱷᱟᱨ ᱵᱩᱡᱽ ᱠᱟᱛᱮ ᱟᱡ ᱜᱮᱭ ᱨᱚᱲ ᱠᱮᱫᱟ, "ᱤᱭᱟᱹ ᱦᱳ, ᱟᱢᱟᱜ ᱡᱤᱣᱤ ᱨᱮ ᱢᱤᱫᱴᱟᱝ ᱱᱚᱠᱚᱞ ᱟᱠᱟᱫ ᱨᱮᱭᱟᱜ ᱠᱟᱛᱷᱟᱢ ᱞᱟᱹᱭ ᱫᱟᱲᱮᱭᱟᱹᱧᱟ?" "ᱱᱚᱠᱚᱞ ᱢᱟᱱᱮ?" "ᱮᱭ ᱚᱱᱮ ᱠᱩᱫᱩᱢᱮᱢ ᱞᱟᱹᱭ ᱠᱮᱫ ᱞᱮᱠᱟ, ᱡᱮᱢᱚᱱ ᱟᱥᱚᱞ ᱠᱷᱚᱱ ᱱᱚᱠᱚᱞ᱾" "ᱚ, ᱛᱟᱨ ᱢᱟᱱᱮ ᱴᱩᱠᱞᱤᱢ ᱢᱮᱱ ᱮᱫᱟ?" "ᱦᱮᱸ, ᱴᱩᱠᱞᱤ ᱵᱮᱜᱚᱨ ᱟᱨᱦᱚᱸ ᱟᱹᱰᱤ ᱞᱮᱠᱟᱛᱮ ᱱᱚᱠᱚᱞ ᱦᱩᱭᱩᱜᱼᱟ ᱛᱚ, ᱚᱱᱟ ᱠᱚ᱾" "ᱴᱩᱠᱞᱤ ᱟᱠᱟᱫᱤᱧ ᱥᱮ ᱵᱟᱝ, ᱪᱮᱫᱟᱜ ᱤᱧ ᱞᱟᱹᱭ ᱟᱢᱟ? ᱤᱧ ᱫᱚ ᱱᱚᱠᱚᱞ ᱨᱮᱭᱟᱜ ᱨᱮᱦᱮᱫ ᱤᱧ ᱯᱟᱸᱡᱟᱭᱮᱫᱟ, ᱢᱟᱱᱮᱧ ᱠᱷᱚᱸᱫᱽᱨᱚᱸᱫᱽ ᱮᱫᱟ᱾" "ᱠᱷᱚᱸᱫᱽᱨᱚᱸᱫᱽ ᱠᱟᱛᱮ ᱪᱮᱫ ᱦᱩᱭᱩᱜ ᱛᱟᱢᱟ ᱦᱳ? ᱱᱚᱣᱟ ᱢᱟ ᱵᱟᱲᱟᱭᱟᱜ ᱜᱮ, ᱟᱥᱚᱞ ᱠᱷᱚᱱ ᱜᱮᱛᱚ ᱱᱚᱠᱚᱞ ᱟᱠᱟᱱᱟ᱾" "ᱵᱟᱝ, ᱡᱟᱦᱟᱸ ᱟᱥᱚᱞᱮᱢ ᱢᱮᱱᱮᱫᱟ, ᱚᱱᱟ ᱜᱮ ᱵᱟᱝ ᱚᱠᱟ ᱠᱷᱚᱱ ᱦᱮᱡ ᱟᱠᱟᱱᱟ? ᱚᱱᱟ ᱜᱮ ᱯᱳᱭᱞᱳ ᱨᱮᱭᱟᱜ ᱠᱟᱱᱟ, ᱚᱱᱟᱛᱮ ᱚᱱᱟ ᱫᱚ ᱟᱥᱚᱞ᱾ ᱟᱪᱪᱷᱟ, ᱱᱚᱣᱟ ᱫᱚ ᱴᱟᱠᱟ ᱠᱟᱱᱟ ᱛᱚ? 5 ᱴᱟᱠᱟ ᱠᱟᱱᱟ, ᱠᱟᱜᱚᱡᱽ ᱨᱮᱭᱟᱜ ᱠᱟᱱᱟ, ᱟᱥᱚᱞ ᱴᱟᱠᱟ ᱠᱟᱱᱟ?" "ᱦᱮᱸ, ᱯᱟᱹᱦᱤᱞ ᱢᱟ ᱨᱩᱯᱟᱹ ᱴᱟᱠᱟ ᱛᱟᱦᱮᱸ ᱠᱟᱱᱟ᱾ ᱛᱟᱦᱞᱮ ᱠᱟᱜᱚᱡᱽ ᱴᱟᱠᱟ ᱫᱚ ᱚᱠᱚᱭᱟᱜ ᱧᱮᱞ ᱛᱮᱠᱚ ᱵᱮᱱᱟᱣ ᱠᱮᱫᱟ?" "ᱚᱦᱚᱧ ᱞᱟᱹᱭ ᱠᱮᱭᱟ᱾ ᱦᱚᱭᱛᱚ ᱱᱚᱣᱟ ᱜᱮ ᱯᱳᱭᱞᱳ ᱛᱮ ᱠᱟᱜᱚᱡᱽ ᱨᱮ ᱪᱷᱟᱯᱟ ᱠᱟᱛᱮ ᱠᱚ ᱮᱦᱚᱵ ᱠᱮᱫᱟ᱾" "ᱱᱚᱰᱮ ᱯᱳᱭᱞᱳ ᱛᱮᱠᱚ ᱪᱷᱟᱯᱟ ᱠᱮᱫ ᱛᱮᱢ ᱞᱟᱹᱭ ᱮᱫᱟ ᱱᱚᱣᱟ ᱫᱚ ᱟᱥᱚᱞ? ᱵᱟᱝᱞᱟ ᱫᱤᱥᱚᱢ ᱨᱮᱭᱟᱜ ᱦᱚᱸᱛᱚ ᱠᱟᱜᱚᱡᱽ ᱴᱟᱠᱟ, ᱱᱮᱯᱟᱞ ᱨᱮᱭᱟᱜ ᱦᱚᱸ ᱠᱟᱜᱚᱡᱽ ᱴᱟᱠᱟ, ᱰᱚᱞᱟᱨ ᱦᱚᱸ ᱠᱟᱜᱚᱡᱽ ᱴᱟᱠᱟ᱾ ᱢᱟ ᱞᱟᱹᱭ ᱢᱮ, ᱚᱱᱟ ᱠᱚᱫᱚ ᱱᱚᱠᱚᱞ ᱴᱟᱠᱟ? ᱡᱟᱦᱟᱸᱭ ᱜᱮ ᱯᱟᱹᱦᱤᱞᱟᱜ ᱥᱮ ᱟᱥᱚᱞᱟᱜ ᱧᱮᱞ ᱠᱟᱛᱮ ᱠᱚ ᱵᱮᱱᱟᱣ ᱟᱠᱟᱫᱟ, ᱛᱟᱭᱚᱢ ᱛᱮᱫ ᱫᱚ ᱡᱚᱛᱚ ᱠᱚ ᱱᱚᱠᱚᱞ ᱟᱠᱟᱫᱟ᱾ ᱱᱚᱠᱚᱞ ᱪᱮᱫᱟᱜ ᱦᱩᱭᱩᱜᱼᱟ? ᱚᱱᱟ ᱫᱤᱥᱚᱢ ᱨᱮᱫᱚ ᱚᱱᱟᱜᱮ ᱯᱳᱭᱞᱳ ᱠᱟᱜᱚᱡᱽ ᱴᱟᱠᱟ ᱥᱮ ᱰᱚᱞᱟᱨ ᱠᱟᱱᱟ᱾ ᱟᱵᱚ ᱫᱤᱥᱚᱢ ᱨᱮ ᱠᱟᱜᱚᱡᱽ ᱴᱟᱠᱟ ᱵᱮᱜᱚᱨ ᱨᱩᱯᱟᱹ ᱞᱮᱠᱟᱜᱮ ᱠᱚᱭᱮᱱ ᱨᱮᱱᱟᱜ ᱴᱟᱠᱟ ᱯᱚᱭᱥᱟ ᱦᱚᱸ ᱦᱩᱭ ᱟᱠᱟᱱᱟ᱾ 1 ᱴᱟᱠᱟ ᱨᱮᱭᱟᱜ ᱠᱚᱭᱮᱱ ᱯᱟᱹᱦᱤᱞᱟᱜ ᱫᱚ ᱢᱟᱨᱟᱝ ᱦᱟᱢᱟᱞ ᱢᱮᱱᱟᱜᱼᱟ, ᱟᱨᱦᱚᱸ ᱱᱮᱛᱟᱨᱟᱜ ᱫᱚ ᱦᱩᱰᱤᱧ ᱨᱟᱣᱟᱞ ᱜᱮᱭᱟ᱾ ᱵᱟᱱᱟᱨ ᱜᱮ ᱪᱟᱞᱟᱜ ᱠᱟᱱᱟ ᱪᱤᱠᱟᱹᱛᱮ? 5 ᱴᱟᱠᱟ ᱨᱮᱭᱟᱜ ᱢᱟ ᱠᱟᱜᱚᱡᱽ ᱴᱟᱠᱟ ᱢᱮᱱᱟᱜᱼᱟ, ᱟᱨᱦᱚᱸ ᱠᱚᱭᱮᱱ ᱨᱮᱭᱟᱜ ᱵᱟᱨ ᱞᱮᱠᱟᱱ ᱯᱩᱸᱲᱟᱜ ᱥᱟᱥᱟᱝᱟᱜ ᱢᱮᱱᱟᱜᱼᱟ᱾ ᱚᱱᱟ ᱛᱚ ᱱᱚᱠᱚᱞ ᱵᱟᱵᱚ ᱢᱮᱱᱮᱫᱟ᱾ ᱢᱚᱱᱮ ᱢᱚᱱᱮ ᱛᱤᱧ ᱢᱮᱱᱮᱫᱟ, ᱟᱪᱪᱷᱟ ᱯᱟᱜᱽᱞᱟ ᱦᱚᱲ ᱥᱟᱶ ᱤᱧ ᱯᱟᱲᱟᱣ ᱟᱠᱟᱱᱟ᱾ ᱯᱟᱜᱽᱞᱟ ᱵᱟᱝᱠᱷᱟᱱ ᱪᱮᱫ? ᱱᱤᱭᱟᱹ ᱩᱢᱮᱨ ᱨᱮ ᱟᱥᱚᱞ ᱱᱚᱠᱚᱞ ᱟᱛᱮᱭ ᱵᱚᱦᱚᱜ ᱵᱟᱹᱲᱤᱡ ᱮᱫᱟ᱾ ᱩᱢᱮᱨ ᱫᱟ ᱪᱤᱠᱨᱟᱹᱱ ᱦᱚᱲ ᱠᱷᱚᱱ ᱡᱤᱨᱟᱹᱣ ᱠᱟᱛᱮ 10 ᱥᱮᱨᱢᱟ ᱛᱚ ᱦᱩᱭᱩᱜ ᱜᱮᱭᱟ᱾ ᱤᱧ ᱫᱚ ᱵᱟᱲᱟᱭ ᱥᱟᱱᱟ ᱠᱤᱫᱤᱧᱟ, ᱩᱱᱤ ᱫᱚᱭ ᱚᱠᱚᱭ ᱠᱟᱱᱟ᱾ ᱦᱟᱲᱟᱢᱮ ᱞᱟᱹᱭ ᱠᱮᱫᱟ, ᱤᱧ ᱫᱚ ᱵᱩᱜᱽᱲᱤ ᱫᱤᱥᱚᱢ ᱦᱚᱲ, ᱟᱛᱳ ᱠᱟᱨᱟᱢᱜᱷᱩᱴᱩ, ᱧᱩᱛᱩᱢ ᱵᱤᱨᱟᱹᱢ ᱢᱟᱹᱡᱷᱤ, ᱵᱨᱤᱴᱤᱥ ᱡᱟᱢᱟᱱᱟ ᱨᱮᱱ ᱢᱤᱞᱤᱴᱟᱨᱤ ᱪᱟᱹᱠᱨᱤ ᱦᱚᱲ ᱠᱟᱹᱱᱟᱹᱧ᱾ ᱛᱟᱭᱚᱢ ᱯᱷᱩᱨᱜᱟᱹᱞ ᱵᱷᱟᱨᱚᱛ ᱥᱚᱨᱠᱟᱨᱟᱜ ᱯᱳᱥᱴᱟᱞ ᱰᱤᱯᱟᱨᱴᱢᱮᱱᱴ ᱨᱤᱧ ᱪᱟᱹᱠᱨᱤ ᱟᱠᱟᱫᱟ᱾ ᱨᱤᱴᱟᱭᱟᱨ ᱠᱟᱛᱮ 8 ᱥᱮᱨᱢᱟ ᱦᱩᱭᱩᱜ ᱠᱟᱱᱟ᱾ ᱛᱟᱨ ᱢᱟᱱᱮ ᱟᱢᱟᱜ ᱩᱢᱮᱨ 68 ᱥᱮᱨᱢᱟ ᱦᱩᱭᱮᱱᱟ? ᱦᱮᱸ, ᱦᱩᱭᱮᱱᱟ᱾ ᱵᱷᱟᱨᱚᱛ ᱫᱤᱥᱚᱢ ᱦᱚᱭ ᱦᱚᱲ ᱦᱩᱭ ᱞᱮᱱᱠᱷᱟᱱ ᱯᱷᱩᱨᱜᱟᱹᱞ ᱠᱟᱛᱮ ᱱᱮᱥ ᱫᱚ ᱨᱤᱴᱟᱭᱟᱨ ᱞᱟᱸᱜᱟ 60 ᱥᱮᱨᱢᱟ ᱨᱮᱱ ᱦᱟᱲᱟᱢᱮ ᱦᱩᱭ ᱠᱚᱜᱼᱟ᱾ ᱤᱧ ᱫᱚ ᱫᱚᱥᱟᱨ ᱵᱤᱥᱥᱚ ᱡᱩᱫᱽᱫᱷᱚ ᱢᱩᱪᱟᱹᱫᱚᱜ ᱫᱮᱞᱟᱫᱮᱞᱤ ᱵᱨᱤᱴᱤᱥ ᱡᱟᱢᱟᱱᱟ ᱨᱮ ᱢᱤᱞᱤᱴᱟᱨᱤ ᱪᱟᱹᱠᱨᱤᱧ ᱵᱚᱞᱚᱭᱮᱱᱟ᱾ ᱩᱱᱫᱚ ᱤᱭᱟᱨ ᱚᱯᱷ 1948 ᱠᱷᱚᱱ ᱱᱚᱣᱟ ᱱᱚᱠᱚᱞ ᱨᱮᱭᱟᱜ ᱨᱮᱦᱮᱫ ᱯᱟᱸᱡᱟᱧ ᱮᱦᱚᱵ ᱟᱠᱟᱱᱟ᱾ ᱯᱷᱩᱨᱜᱟᱹᱞ ᱫᱚᱥᱟᱨ ᱥᱮᱨᱢᱟ ᱠᱷᱚᱱ ᱜᱮ ᱪᱮᱫᱟᱜ ᱦᱳ ᱦᱟᱲᱟᱢᱵᱟ? ᱟᱢᱟᱜ ᱠᱤ ᱯᱷᱩᱨᱜᱟᱹᱞ ᱵᱷᱟᱨᱚᱛ ᱫᱤᱥᱚᱢ ᱦᱚᱸ ᱱᱚᱝᱠᱟᱢ ᱢᱚᱱᱮᱭᱮᱫᱟ ᱥᱮ ᱪᱮᱫ? ᱤᱧᱟᱹᱜ ᱢᱚᱱᱮ ᱠᱷᱚᱱ ᱡᱟᱦᱟᱸᱭ ᱠᱚ ᱡᱤᱣᱤ ᱟᱞᱟᱭ ᱠᱮᱫᱟ, ᱩᱱᱠᱩ ᱠᱤ ᱱᱚᱝᱠᱟᱱ ᱵᱷᱟᱨᱚᱛ ᱠᱚ ᱠᱷᱚᱡᱽ ᱞᱮᱱᱟ? ᱛᱚᱵᱮ ᱤᱧᱟᱹᱜ ᱠᱟᱛᱷᱟ ᱫᱚ ᱚᱱᱟ ᱫᱚ ᱵᱟᱝ᱾ ᱟᱢᱟᱜ ᱡᱤᱭᱚᱱ ᱨᱮ ᱢᱤᱫᱴᱟᱝ ᱱᱚᱠᱚᱞ ᱨᱮᱭᱟᱜ ᱠᱟᱛᱷᱟ ᱢᱮᱛᱟᱧ ᱢᱮ᱾ ᱟᱪᱪᱷᱟ, ᱢᱩᱥᱠᱤᱞ ᱠᱤᱫᱤᱧᱟ ᱦᱳ᱾ ᱦᱮᱸ, ᱴᱩᱠᱞᱤ ᱠᱟᱛᱮ ᱫᱩᱧ ᱯᱟᱥ ᱟᱠᱟᱫ ᱜᱮᱭᱟ᱾ ᱚᱱᱟ ᱵᱮᱜᱚᱨ ᱮᱴᱟᱜ ᱱᱚᱠᱚᱞ ᱨᱮᱭᱟᱜ ᱠᱟᱛᱷᱟ ᱞᱟᱹᱭ ᱢᱮ, ᱪᱮᱫᱟᱜ ᱥᱮ ᱚᱱᱠᱟᱱ ᱱᱚᱠᱚᱞ ᱨᱮᱭᱟᱜ ᱫᱚ ᱟᱹᱰᱤ ᱢᱟᱲᱟᱝ ᱨᱮᱜᱮᱧ ᱧᱟᱢ ᱟᱠᱟᱫᱟ᱾ ᱮᱠᱟᱞ ᱡᱩᱫᱟᱹ ᱞᱮᱠᱟᱱᱟᱜ ᱤᱧ ᱯᱟᱸᱡᱟᱭᱮᱫᱟ᱾ ᱱᱚᱜᱼᱚᱭ ᱠᱷᱟᱛᱟᱢ ᱧᱮᱞ ᱮᱫᱟ, ᱱᱚᱣᱟ ᱨᱮ 999 ᱜᱚᱴᱟᱝ ᱱᱚᱠᱚᱞ ᱨᱮᱭᱟᱜ ᱠᱟᱛᱷᱟ ᱢᱮᱱᱟᱜᱼᱟ᱾ ᱡᱩᱫᱟᱹ ᱟᱱᱟᱜ ᱟᱢᱟᱜ ᱱᱚᱠᱚᱞ ᱠᱟᱛᱷᱟ ᱧᱟᱢ ᱞᱮᱠᱷᱟᱱ 1000 ᱡᱩᱫᱟᱹ ᱡᱩᱫᱟᱹ ᱱᱚᱠᱚᱞ ᱠᱟᱛᱷᱟ ᱦᱩᱭ ᱠᱚᱜᱼᱟ᱾ ᱟᱨ ᱚᱱᱟ ᱠᱚ ᱛᱮᱜᱮ ᱢᱤᱫᱴᱟᱝ ᱯᱩᱛᱷᱤ ᱪᱷᱟᱯᱟ ᱠᱟᱛᱮᱧ ᱩᱰᱩᱠ ᱠᱮᱭᱟ᱾ ᱱᱚᱣᱟ ᱫᱚ ᱢᱤᱫᱴᱟᱝ ᱫᱷᱟᱹᱨᱛᱤ ᱨᱮ ᱦᱟᱦᱟᱲᱟᱜ ᱯᱩᱛᱷᱤ ᱦᱩᱭᱩᱜᱼᱟ, ᱡᱟᱦᱟᱸ ᱫᱚ ᱜᱤᱱᱤᱥ ᱵᱩᱠ ᱨᱮᱦᱚᱸ ᱨᱟᱠᱟᱵᱚᱜᱼᱟ᱾ ᱛᱤᱱᱟᱹᱜ ᱥᱤᱨᱯᱟᱹ ᱦᱚᱸ ᱧᱟᱢᱚᱜᱼᱟ᱾ ᱤᱧᱟᱹᱜ ᱧᱩᱛᱩᱢ ᱫᱷᱟᱹᱨᱛᱤ ᱨᱮ ᱯᱟᱥᱱᱟᱜᱼᱟ᱾ ᱢᱚᱴᱟ ᱡᱤᱞᱤᱧ ᱠᱷᱟᱛᱟ ᱨᱮᱭᱟᱜ ᱢᱟᱨᱮ ᱯᱩᱭᱥᱟᱹ ᱟᱨᱟᱜ ᱥᱟᱠᱟᱢ ᱨᱮ ᱛᱤᱱᱟᱹᱜ ᱞᱮᱠᱟᱱ ᱱᱚᱠᱚᱞ ᱦᱩᱭ ᱫᱟᱲᱮᱭᱟᱜ ᱨᱮᱭᱟᱜ ᱠᱟᱛᱷᱟ ᱚᱞ ᱢᱮᱱᱟᱜᱼᱟ᱾ ᱡᱩᱫᱟᱹ ᱡᱩᱫᱟᱹ ᱱᱚᱠᱚᱞ ᱨᱮᱭᱟᱜ ᱵᱷᱮᱫ ᱵᱷᱟᱸᱜᱟᱣ ᱠᱟᱛᱮ ᱚᱞ ᱢᱮᱱᱟᱜᱼᱟ᱾ ᱚᱠᱟ ᱡᱟᱭᱜᱟ ᱠᱷᱚᱱ ᱚᱠᱚᱭᱮ ᱞᱟᱹᱭ ᱟᱠᱟᱫᱟ, ᱚᱱᱟ ᱦᱚᱸ ᱚᱞ ᱢᱮᱱᱟᱜᱼᱟ᱾ ᱵᱷᱟᱨᱚᱛ ᱫᱤᱥᱚᱢ ᱨᱮᱭᱟᱜ ᱜᱚᱴᱟ ᱯᱟᱠᱟᱲ, ᱠᱟᱥᱢᱤᱨ ᱠᱷᱚᱱ ᱠᱟᱨᱟᱢ ᱜᱷᱩᱴᱩ ᱨᱮᱭᱟᱜ ᱱᱚᱠᱚᱞ ᱠᱟᱛᱷᱟ ᱢᱮᱱᱟᱜᱼᱟ᱾ ᱵᱷᱟᱨᱚᱛ ᱵᱟᱦᱨᱮ ᱵᱟᱝᱞᱟ ᱫᱤᱥᱚᱢ, ᱱᱮᱯᱟᱞ ᱨᱮᱱᱟᱜ ᱱᱚᱠᱚᱞ ᱚᱠᱟ ᱞᱮᱠᱟ, ᱚᱱᱟ ᱦᱚᱸ ᱵᱤᱨᱟᱢ ᱦᱟᱲᱟᱢᱟᱜ ᱛᱩᱢᱟᱹᱞ ᱨᱮ ᱢᱮᱱᱟᱜᱼᱟ᱾ ᱠᱷᱚᱸᱫᱽᱨᱚᱸᱫᱽ ᱠᱟᱛᱮ ᱦᱚᱸ ᱩᱫᱩᱜ ᱟᱠᱟᱱᱟ ᱚᱠᱚᱭ ᱠᱚᱫᱚ ᱱᱚᱠᱚᱞ ᱛᱮᱠᱚ ᱯᱟᱹᱨᱩᱠᱷᱤᱭᱟᱹᱣᱟ᱾ ᱠᱷᱟᱴᱚ ᱢᱟᱪᱷᱟᱛᱮ ᱱᱚᱠᱚᱞ ᱨᱮᱭᱟᱜ ᱱᱟᱜᱟᱢ ᱞᱟᱹᱭ ᱜᱟᱱᱚᱜᱼᱟ᱾ ᱱᱚᱠᱚᱞ ᱵᱟᱵᱚᱛ ᱢᱤᱫ ᱵᱟᱨ ᱧᱩᱛᱩᱢᱟᱱ ᱦᱚᱲᱟᱜ ᱢᱚᱛᱟᱢᱚᱛ ᱦᱚᱸ ᱢᱮᱱᱟᱜᱼᱟ᱾ 1 ᱥᱮᱨᱢᱟ ᱠᱷᱚᱱ 5 ᱥᱮᱨᱢᱟ ᱦᱚᱸ ᱞᱟᱜᱟᱣ ᱫᱟᱲᱮᱭᱟᱜᱼᱟ᱾ ᱵᱮᱡᱟᱨ ᱞᱮᱱᱠᱷᱟᱱ ᱵᱟᱝ ᱜᱟᱱᱚᱜᱼᱟ᱾ ᱦᱚᱭᱛᱚ ᱧᱮᱞᱟᱢ, ᱟᱢ ᱴᱷᱮᱱ ᱜᱮ ᱱᱚᱝᱠᱟᱱ ᱜᱷᱚᱴᱚᱱᱟ ᱜᱷᱚᱴᱟᱣ ᱮᱱᱟ᱾ ᱚᱠᱟ ᱡᱚᱦᱚᱜ ᱚᱠᱚᱭ ᱴᱷᱮᱱᱮᱢ ᱧᱟᱢᱟ, ᱞᱟᱦᱟ ᱠᱷᱚᱱ ᱵᱟᱝ ᱞᱟᱹᱭ ᱜᱟᱱᱚᱜᱼᱟ᱾ ᱟᱹᱞᱤᱧᱟᱜ ᱧᱮᱯᱮᱞ ᱧᱟᱯᱟᱢ ᱫᱚ ᱵᱚᱨᱟᱵᱚᱨ ᱜᱮ ᱦᱩᱭᱩᱜᱼᱟ᱾ ᱟᱹᱰᱤ ᱥᱟᱹᱫᱷᱤᱱ ᱛᱟᱦᱮᱱ ᱦᱟᱲᱟᱢ᱾ ᱮᱨᱟ ᱵᱟᱹᱱᱩᱭ ᱨᱮᱦᱚᱸ ᱦᱚᱯᱚᱱ ᱠᱤᱢᱤᱱ ᱜᱚᱲᱚᱢ ᱛᱮᱫ ᱠᱚ ᱢᱮᱱᱟᱜ ᱠᱚᱣᱟ᱾ ᱢᱮᱱᱠᱷᱟᱱ ᱩᱱᱠᱩ ᱠᱚ ᱵᱮᱜᱚᱨ ᱟᱡ ᱞᱮᱠᱟᱜᱮ ᱛᱟᱦᱮᱱ ᱠᱷᱟᱹᱛᱤᱨ ᱦᱟᱸᱰᱮ ᱱᱟᱰᱮ ᱵᱟᱲᱟᱭᱟ᱾ ᱦᱟᱲᱟᱢ ᱦᱚᱲ ᱵᱩᱜᱤ ᱵᱟᱹᱲᱤᱡ ᱨᱮᱭᱟᱜ ᱤᱧ ᱛᱚᱞᱟᱥ ᱛᱟᱭᱟ᱾ ᱵᱷᱟᱜᱮ ᱜᱮ᱾ ᱪᱟᱞᱟᱣᱮᱱ ᱢᱤᱫ ᱦᱟᱯᱛᱟ ᱜᱟᱱ ᱧᱟᱯᱟᱢ ᱵᱟᱝ ᱦᱩᱭ ᱟᱠᱟᱱᱟ᱾ ᱤᱧᱟᱹᱜ ᱚᱯᱷᱤᱥ ᱛᱮᱦᱚᱸ ᱵᱟᱭ ᱦᱤᱡᱩᱜ ᱠᱟᱱᱟ᱾ ᱤᱧ ᱫᱚ ᱦᱟᱯᱛᱟ ᱢᱩᱪᱟᱹᱫ ᱪᱷᱩᱴᱤ ᱫᱤᱱ ᱨᱮ ᱟᱡᱟᱜ ᱵᱟᱥᱟ ᱚᱲᱟᱜ ᱛᱤᱧ ᱪᱟᱞᱟᱣ ᱮᱱᱟ᱾ ᱵᱤᱨᱟᱢ ᱦᱟᱲᱟᱢ ᱫᱚ ᱵᱤᱪᱷᱱᱟᱹ ᱨᱮ ᱜᱤᱛᱤᱡ ᱠᱟᱛᱮᱭ ᱠᱩᱦᱨᱟᱹᱜ ᱠᱟᱱᱟ᱾ ᱠᱩᱞᱤ ᱠᱮᱫᱮᱭᱟᱹᱧ, "ᱦᱟᱲᱟᱢᱵᱟ, ᱪᱤᱠᱟᱹᱭᱮᱱᱟᱢ? ᱠᱩᱦᱨᱟᱹᱜ ᱠᱟᱱ ᱫᱚᱢ?" ᱵᱤᱨᱟᱢ ᱦᱟᱲᱟᱢᱮ ᱞᱟᱹᱭ ᱠᱮᱫᱟ, "ᱦᱳᱭ, ᱠᱟᱹᱴᱤᱡ ᱞᱟᱸᱜᱟ ᱞᱟᱸᱜᱟ ᱜᱤᱧ ᱵᱩᱡᱷᱟᱹᱣ ᱮᱫᱟ᱾" "ᱨᱩᱣᱟᱹᱜ ᱠᱟᱱᱟᱢ ᱥᱮ ᱪᱮᱫ ᱦᱳ?" "ᱵᱟᱝ ᱦᱳ, ᱨᱩᱣᱟᱹ ᱫᱚ ᱯᱟᱥᱮᱡ ᱵᱟᱹᱱᱩᱜ ᱛᱤᱧᱟ᱾ ᱵᱟᱝ, ᱵᱟᱝ, ᱨᱩᱣᱟᱹ ᱵᱟᱝ ᱛᱟᱦᱮᱱ ᱠᱷᱟᱱ ᱪᱤᱠᱟᱹᱛᱮ ᱞᱟᱸᱜᱟ ᱫᱚᱢ ᱵᱩᱡᱷᱟᱹᱣᱟ? ᱛᱤᱱᱟᱹᱜ ᱫᱤᱱ ᱱᱚᱝᱠᱟᱢ ᱜᱤᱛᱤᱡ ᱟᱠᱟᱱᱟ? ᱦᱮᱸ, ᱯᱟᱥᱮᱡ ᱢᱤᱫ ᱦᱟᱯᱛᱟ ᱜᱟᱱ ᱦᱩᱭᱮᱱ ᱜᱮᱭᱟ᱾ ᱢᱤᱫ ᱦᱟᱯᱛᱟ? ᱱᱤᱛ ᱦᱚᱸ ᱰᱟᱠᱛᱟᱨ ᱠᱚ ᱵᱟᱢ ᱧᱮᱞ ᱦᱚᱪᱚ ᱟᱠᱟᱱᱟ? ᱟᱨ ᱧᱮᱞ ᱠᱟᱛᱮ ᱪᱮᱫ ᱦᱩᱭᱩᱜᱼᱟ? ᱦᱟᱲᱟᱢ ᱟᱠᱟᱱ ᱫᱩᱧ, ᱢᱤᱫ ᱫᱤᱱ ᱪᱟᱞᱟᱜ ᱢᱟ ᱦᱩᱭᱩᱜ ᱜᱮ᱾ ᱵᱟᱝ ᱦᱟᱲᱟᱢᱵᱟ, ᱚᱱᱠᱟ ᱫᱚ ᱪᱮᱫ ᱮᱢ ᱞᱟᱹᱭ ᱮᱫᱟ? ᱛᱟᱦᱞᱮ ᱡᱚᱢ ᱠᱚᱫᱚ? ᱡᱚᱢ ᱫᱚ ᱱᱩᱠᱩ ᱚᱲᱟᱜ ᱢᱟᱹᱞᱤᱠ ᱜᱮ ᱠᱚ ᱮᱢ ᱦᱟᱛᱟᱲᱤᱧ ᱠᱟᱱᱟ᱾ ᱡᱚᱢ ᱦᱚᱸ ᱰᱷᱮᱨ ᱫᱚ ᱵᱟᱹᱧ ᱡᱚᱢ ᱫᱟᱲᱮᱭᱟᱜ ᱠᱟᱱᱟ᱾ ᱦᱚᱞᱟ ᱢᱟᱦᱟᱫᱮᱨ ᱠᱷᱚᱱ ᱟᱢᱜᱤᱧ ᱫᱤᱥᱟᱹᱭᱮᱫ ᱢᱮ ᱛᱟᱦᱮᱸᱫ᱾ ᱫᱮᱞᱟ, ᱤᱧᱟᱹᱜ ᱥᱩᱨ ᱥᱮᱫ ᱦᱮᱡ ᱞᱮᱱ ᱢᱮ, ᱢᱤᱫᱴᱟᱝ ᱠᱟᱛᱷᱟᱧ ᱞᱟᱹᱭ ᱟᱢᱟ᱾ ᱤᱧ ᱫᱚ ᱥᱩᱨ ᱧᱚᱜ ᱪᱟᱞᱟᱣ ᱠᱟᱛᱮᱧ ᱢᱮᱛᱟᱭ ᱠᱟᱱᱟ, ᱢᱟ, ᱞᱟᱹᱭ ᱢᱮ ᱦᱟᱲᱟᱢᱵᱟ, ᱪᱮᱫ ᱮᱢ ᱞᱟᱹᱭ ᱮᱫᱟ? ᱞᱟᱹᱭ ᱫᱟᱹᱧ, ᱤᱧᱟᱹᱜ ᱛᱩᱢᱟᱹᱞ ᱱᱚᱠᱚᱞ ᱠᱚ ᱥᱟᱶ ᱟᱨ ᱢᱤᱫᱴᱟᱝ ᱡᱩᱫᱟᱹ ᱧᱚᱜ ᱱᱚᱠᱚᱞ ᱛᱩᱢᱟᱹᱞ ᱠᱟᱛᱮ ᱤᱧ ᱧᱩᱛᱩᱢ ᱛᱮ ᱯᱩᱛᱷᱤ ᱪᱷᱟᱯᱟ ᱥᱚᱫᱚᱨ ᱢᱮ᱾ ᱡᱚᱛᱚ ᱜᱮ ᱚᱞ ᱢᱮᱱᱟᱜᱼᱟ᱾ ᱡᱟᱦᱟᱸᱭ ᱠᱚᱴᱷᱮᱱᱤᱧ ᱛᱩᱢᱟᱹᱞ ᱟᱠᱟᱫᱟ, ᱩᱱᱠᱩᱣᱟᱜ ᱠᱟᱛᱷᱟ ᱦᱚᱸ ᱚᱞ ᱢᱮᱱᱟᱜᱼᱟ᱾ ᱟᱢ ᱫᱚ ᱠᱷᱟᱹᱞᱤ ᱪᱷᱟᱯᱟ ᱥᱚᱫᱚᱨᱤᱡ ᱞᱮᱠᱟᱛᱮ ᱟᱨ ᱟᱢᱟᱜ ᱢᱩᱪᱟᱹᱫ ᱛᱩᱢᱟᱹᱞ ᱱᱚᱠᱚᱞ ᱵᱟᱵᱚᱫ ᱟᱢᱟᱜ ᱧᱩᱛᱩᱢ ᱦᱚᱸ ᱚᱞ ᱢᱮᱥᱟᱭ ᱛᱟᱢ᱾ ᱵᱚᱦᱚᱜ ᱥᱤᱛᱟᱹᱱ ᱨᱮ ᱫᱚᱦᱚ ᱟᱠᱟᱫ ᱛᱩᱢᱟᱹᱞ ᱠᱷᱟᱛᱟ ᱪᱟᱞ ᱟᱹᱫᱤᱧ ᱛᱮ ᱟᱨᱦᱚᱸᱭ ᱞᱟᱹᱭ ᱠᱮᱫᱟᱭ, ᱟᱫᱚ ᱯᱟᱥᱮᱡ ᱵᱟᱹᱧ ᱵᱟᱧᱪᱟᱜ᱾ ᱤᱧᱟᱹᱜ ᱥᱟᱧᱪᱟᱣ ᱥᱟᱨᱮᱡ 5000 ᱜᱟᱱ ᱴᱟᱠᱟ ᱢᱮᱱᱟᱜᱼᱟ, ᱱᱚᱣᱟᱛᱮ ᱯᱩᱛᱷᱤ ᱪᱷᱟᱯᱟᱭ ᱨᱮ ᱛᱷᱚᱲᱟ ᱨᱮᱦᱚᱸᱢ ᱟᱞᱜᱟᱜᱼᱟ᱾ ᱤᱧ ᱟᱹᱰᱤ ᱞᱮᱠᱟᱛᱮ ᱟᱡ ᱰᱟᱠᱛᱚᱨ ᱧᱮᱞ ᱚᱪᱚᱭ ᱞᱟᱹᱜᱤᱫ ᱤᱧ ᱠᱩᱨᱩᱢᱩᱴᱩ ᱠᱮᱫᱟ᱾ ᱵᱤᱨᱟᱹᱢ ᱦᱟᱲᱟᱢ ᱮᱱ ᱦᱤᱞᱳᱜ ᱫᱚ ᱵᱟᱹᱧ ᱨᱮᱵᱮᱱ ᱚᱪᱚ ᱫᱟᱲᱮᱭᱟᱫᱮᱭᱟ᱾ ᱤᱧ ᱫᱚ ᱛᱩᱢᱟᱹᱞ ᱠᱷᱟᱛᱟ ᱥᱟᱵ ᱠᱟᱛᱮ ᱚᱲᱟᱜ ᱛᱮᱧ ᱨᱩᱣᱟᱹᱲ ᱮᱱᱟ᱾ ᱫᱚᱥᱟᱨ ᱦᱤᱞᱳᱜ ᱥᱮᱛᱟᱜ ᱜᱤᱧ ᱟᱸᱡᱚᱢ ᱠᱮᱫᱟ, ᱵᱤᱨᱟᱹᱢ ᱦᱟᱲᱟᱢ ᱫᱚ ᱢᱟᱜᱟᱲ ᱜᱩᱯᱤᱭ ᱞᱟᱦᱟᱭᱮᱱᱟ᱾ ᱟᱞᱮ ᱥᱩᱨ ᱥᱩᱯᱩᱨ ᱦᱚᱲ ᱟᱛᱮ ᱵᱤᱨᱟᱹᱢ ᱦᱟᱲᱟᱢ ᱞᱮ ᱡᱟᱭᱜᱟ ᱠᱟᱫᱮᱭᱟ᱾ ᱟᱹᱰᱤ ᱫᱤᱱ ᱜᱮ ᱯᱟᱨᱚᱢᱮᱱᱟ᱾ ᱵᱤᱨᱟᱹᱢ ᱦᱟᱲᱟᱢᱟᱜ ᱛᱩᱢᱟᱹᱞ ᱠᱷᱟᱛᱟᱧ ᱠᱚᱭᱚᱜ ᱟᱜ ᱠᱷᱟᱱ ᱜᱮ ᱯᱩᱛᱷᱤ ᱪᱷᱟᱯᱟᱭ ᱨᱮᱭᱟᱜ ᱠᱟᱛᱷᱟ ᱫᱤᱥᱟᱹ ᱦᱮᱡ ᱟᱹᱧᱟᱹ᱾ ᱤᱧ ᱦᱚᱸ ᱱᱟᱣᱟᱱᱟᱜ ᱱᱚᱠᱚᱞ ᱠᱟᱛᱷᱟ ᱫᱚ ᱵᱟᱹᱧ ᱡᱩᱴᱤᱡ ᱫᱟᱲᱮᱭᱟᱫᱟ᱾ ᱟᱨ ᱯᱟᱸᱡᱟᱭ ᱨᱮᱭᱟᱜ ᱦᱚᱸ ᱵᱤᱨᱟᱹᱢ ᱦᱟᱲᱟᱢ ᱞᱮᱠᱟ ᱨᱤᱠᱤᱲ ᱛᱷᱤᱨᱞᱟᱹ ᱢᱚᱱᱮ ᱵᱟᱹᱱᱩᱜ ᱛᱤᱧᱟᱹ᱾ ᱢᱤᱫ ᱫᱤᱱ ᱠᱟᱛᱷᱟ ᱠᱟᱛᱷᱟ ᱛᱮᱧ ᱟᱸᱡᱚᱢ ᱠᱮᱫᱟ, ᱵᱟᱝᱢᱟ ᱪᱟᱞᱟᱣᱮᱱ ᱯᱟᱴᱟᱵᱤᱸᱫᱟᱹ ᱯᱚᱨᱚᱵᱽ ᱨᱮ ᱫᱟᱠᱟ ᱡᱚᱢ ᱦᱳᱴᱮᱞ, ᱞᱟᱹᱰᱩ ᱫᱚᱠᱟᱱ ᱠᱷᱚᱱ ᱥᱟᱱᱛᱟᱲᱤ ᱯᱩᱛᱷᱤ ᱫᱚᱠᱟᱱ ᱜᱮ ᱰᱷᱮᱨ ᱛᱟᱦᱮᱸ ᱠᱟᱱᱟ᱾ ᱟᱸᱡᱚᱢ ᱠᱟᱛᱮ ᱜᱚᱨᱚᱵᱽ ᱦᱚᱸ ᱵᱩᱡᱷᱟᱹᱜ ᱜᱮᱭᱟ᱾ ᱵᱤᱨᱟᱢ ᱦᱟᱲᱟᱢᱟᱜ ᱠᱟᱛᱷᱟ ᱜᱤᱧ ᱫᱤᱥᱟᱹᱭᱮᱫᱟ᱾ ᱡᱤᱣᱤᱫ ᱛᱟᱦᱮᱸ ᱨᱮ ᱚᱠᱚᱭ ᱦᱚᱸ ᱵᱟᱠᱚ ᱵᱟᱲᱟᱭ ᱞᱮᱫᱟ ᱛᱤᱱ ᱢᱟᱨᱟᱝ ᱛᱩᱢᱟᱹᱞᱤᱡ ᱥᱮ ᱠᱷᱚᱸᱫᱽᱨᱚᱸᱫᱤᱭᱟᱹᱭ ᱛᱟᱦᱮᱸ ᱠᱟᱱᱟ᱾ ᱚᱠᱟ ᱞᱮᱠᱟᱨᱮ ᱯᱩᱛᱷᱤᱧ ᱪᱷᱟᱯᱟᱭᱟ, ᱚᱱᱟᱜᱤᱧ ᱠᱩᱞᱤ ᱵᱟᱲᱟᱭᱮᱫ ᱠᱚᱣᱟ᱾ ᱵᱷᱚᱨᱥᱟ ᱫᱚᱧ ᱧᱟᱢ ᱠᱮᱫᱟ, ᱵᱟᱝᱢᱟ ᱚᱠᱚᱭ ᱠᱚᱣᱟᱜ ᱫᱚ ᱞᱟᱦᱟᱛᱮ ᱯᱟᱛᱷᱟᱢ ᱠᱚᱨᱮ ᱚᱞ ᱦᱚᱸ ᱵᱟᱝ ᱧᱮᱞ ᱟᱠᱟᱱᱟ, ᱚᱱᱠᱟᱱ ᱠᱚᱣᱟᱜ ᱦᱚᱸ ᱚᱞ ᱮᱠᱞᱟᱛᱮ ᱯᱩᱛᱷᱤ ᱞᱮᱠᱟᱛᱮ ᱪᱷᱟᱯᱟ ᱠᱟᱛᱮ ᱚᱱᱚᱞᱤᱭᱟᱹ ᱠᱚ ᱦᱩᱭᱩᱜ ᱠᱟᱱ ᱜᱮᱭᱟ᱾ ᱤᱱᱟᱹ ᱠᱚ ᱛᱩᱢᱟᱹᱞ ᱟᱛᱮ ᱜᱮ ᱯᱩᱛᱷᱤ ᱞᱮᱠᱟᱛᱮ ᱪᱷᱟᱯᱟ ᱥᱚᱫᱚᱨᱤᱧ ᱠᱩᱨᱩᱢᱩᱴᱩ ᱠᱮᱫᱟ᱾ ᱪᱷᱟᱯᱟᱭ ᱪᱟᱞᱟᱣ ᱠᱟᱛᱮ ᱟᱨᱦᱚᱸᱧ ᱴᱷᱟᱠᱮᱫ ᱮᱱᱟ, ᱵᱟᱝᱢᱟ ᱚᱞᱪᱤᱠᱤ ᱟᱠᱷᱚᱨ ᱛᱮ ᱵᱮᱜᱚᱨ ᱪᱷᱟᱯᱟ ᱵᱟᱝ ᱜᱟᱱᱚᱜᱼᱟ᱾ ᱮᱴᱟᱜ ᱟᱠᱷᱚᱨ ᱨᱮᱭᱟᱜ ᱚᱞ ᱥᱮ ᱪᱷᱟᱯᱟ ᱯᱩᱛᱷᱤ ᱫᱚ ᱥᱟᱱᱛᱟᱲᱤ ᱥᱟᱶᱦᱮᱫ ᱞᱮᱠᱟᱛᱮ ᱵᱟᱝ ᱞᱮᱠᱷᱟᱜᱼᱟ᱾ ᱱᱚᱣᱟ ᱟᱨᱦᱚᱸ ᱪᱮᱫ ᱞᱮᱠᱟᱱ ᱠᱟᱛᱷᱟ? ᱟᱠᱷᱚᱨ ᱞᱮᱠᱟᱛᱮ ᱥᱟᱶᱦᱮᱫ ᱵᱟᱪᱷᱟᱜᱼᱟ ᱥᱮ ᱪᱮᱫ? ᱤᱧ ᱫᱚ ᱵᱤᱨᱟᱢ ᱦᱟᱲᱟᱢᱟᱜ ᱜᱩᱡᱩᱜ ᱢᱟᱲᱟᱝ ᱟᱡᱟᱜ ᱛᱤ ᱛᱮ ᱚᱞᱟᱜ ᱟᱠᱷᱚᱨ ᱟᱛᱮᱫ ᱛᱩᱢᱟᱹᱞ ᱱᱚᱠᱚᱞ ᱠᱚ ᱚᱱᱠᱟ ᱜᱤᱧ ᱪᱷᱟᱯᱟ ᱥᱚᱫᱚᱨᱟ᱾ ᱤᱧ ᱫᱚ ᱩᱱᱤᱭᱟᱜ ᱟᱸᱥ ᱯᱩᱨᱟᱹᱣ ᱞᱮᱠᱟ ᱛᱮᱜᱮ ᱪᱷᱟᱯᱟ ᱥᱚᱫᱚᱨ ᱞᱟᱹᱜᱤᱫ᱾ ᱤᱧ ᱫᱚ ᱟᱹᱰᱤ ᱞᱩᱲᱤᱭᱟᱹ, ᱠᱚᱠᱞᱚ ᱦᱚᱛᱮᱡ ᱛᱮᱜᱮ ᱚᱱᱠᱟᱱ ᱠᱟᱛᱷᱟᱧ ᱩᱭᱦᱟᱹᱨ ᱮᱫᱟ᱾ ᱢᱤᱛᱟᱹᱧ ᱠᱟᱱᱟ ᱠᱚ, "ᱪᱮᱫ ᱞᱟᱹᱠᱛᱤ ᱢᱮᱱᱟᱜᱼᱟ ᱵᱤᱨᱟᱢ ᱢᱟᱹᱡᱷᱤ ᱧᱩᱛᱩᱢ ᱛᱮ ᱯᱩᱛᱷᱤ ᱪᱷᱟᱯᱟ? ᱚᱱᱟ ᱫᱚ ᱟᱢᱟᱜ ᱧᱩᱛᱩᱢ ᱛᱮᱜᱮ ᱟᱨ ᱚᱞᱪᱤᱠᱤ ᱟᱠᱷᱚᱨ ᱛᱮ ᱪᱷᱟᱯᱟᱭ ᱢᱮ᱾ ᱚᱠᱚᱭ ᱵᱩᱡᱷᱟᱹᱣᱟ ᱚᱱᱟ ᱫᱚ ᱵᱤᱨᱟᱢ ᱢᱟᱹᱡᱷᱤᱭᱟᱜ ᱛᱟᱦᱮᱸ ᱠᱟᱱᱟ?" ᱱᱚᱝᱠᱟ ᱛᱤᱱᱟᱹᱜ ᱮᱴᱟᱜ ᱟᱠᱷᱚᱨ ᱨᱮᱭᱟᱜ ᱚᱞ ᱚᱞᱪᱤᱠᱤ ᱛᱮᱠᱚ ᱱᱚᱠᱚᱞ ᱮᱫᱟ᱾ ᱚᱱᱟ ᱵᱮᱜᱚᱨ ᱚᱞᱪᱤᱠᱤ ᱟᱠᱷᱚᱨ ᱛᱮᱢ ᱪᱷᱟᱯᱟ ᱞᱮᱠᱷᱟᱱ ᱥᱟᱦᱤᱛᱛᱚ ᱮᱠᱟᱰᱮᱢᱤ ᱥᱤᱨᱯᱟᱹ ᱦᱚᱸᱢ ᱧᱟᱢ ᱫᱟᱲᱮᱭᱟᱜᱼᱟ᱾ ᱤᱧ ᱫᱚ ᱢᱚᱱᱮᱛᱮ ᱵᱟᱹᱧ ᱵᱟᱛᱟᱣ ᱫᱟᱲᱮᱭᱟᱜ ᱠᱟᱱ ᱛᱟᱦᱮᱸ ᱨᱮᱦᱚᱸ ᱛᱟᱭᱚᱢ ᱛᱮᱫᱚᱧ ᱨᱮᱵᱮᱱ ᱮᱱᱟ᱾ ᱤᱧᱟᱹᱜ ᱧᱩᱛᱩᱢ ᱛᱮ ᱟᱨ ᱚᱞᱪᱤᱠᱤ ᱟᱠᱷᱚᱨ ᱛᱮ ᱯᱩᱛᱷᱤᱧ ᱪᱷᱟᱯᱟ ᱠᱮᱫᱟ᱾ ᱮᱴᱟᱜ ᱠᱚᱣᱟᱜ ᱯᱩᱛᱷᱤ ᱞᱮᱠᱟᱜᱮ ᱤᱧᱟᱹᱜ ᱪᱷᱟᱯᱟ ᱯᱩᱛᱷᱤ ᱦᱚᱸ ᱯᱟᱛᱟ ᱯᱚᱨᱚᱵᱽ ᱴᱟᱺᱰᱤᱧ ᱤᱫᱤ ᱠᱮᱫᱟ, ᱯᱟᱴᱟᱵᱤᱸᱫᱟᱹᱧ ᱤᱫᱤ ᱠᱮᱫᱟ᱾ ᱵᱟᱨ ᱥᱮᱨᱢᱟ ᱨᱮ ᱵᱟᱨ ᱤᱥᱤ ᱯᱩᱛᱷᱤ ᱦᱚᱸ ᱵᱟᱝ ᱟᱹᱠᱷᱨᱤᱧ ᱞᱮᱱ ᱛᱤᱧᱟᱹ᱾ ᱵᱟᱝ ᱫᱚ ᱵᱟᱠᱚ ᱯᱟᱲᱦᱟᱣ ᱞᱮᱫ, ᱵᱟᱝ ᱫᱚ ᱵᱟᱠᱚ ᱠᱩᱥᱤᱭᱟᱫᱟ᱾ ᱯᱟᱲᱦᱟᱣ ᱠᱟᱛᱮ ᱚᱠᱚᱭ ᱦᱚᱸ ᱵᱟᱠᱚ ᱢᱮᱛᱟᱫᱤᱧᱟ, "ᱱᱚᱣᱟ ᱫᱚ ᱟᱹᱰᱤ ᱦᱟᱦᱟᱲᱟᱜ ᱜᱮᱢ ᱠᱟᱹᱢᱤ ᱟᱠᱟᱫᱟ᱾" ᱚᱱᱚᱞᱤᱭᱟᱹ ᱞᱮᱠᱟ ᱛᱮᱦᱚᱸ ᱧᱩᱛᱩᱢᱚᱜ ᱞᱮᱠᱟ ᱫᱚ ᱵᱟᱹᱧ ᱵᱩᱡᱽ ᱞᱮᱫᱟ᱾ ᱢᱤᱫ ᱫᱤᱱ ᱠᱷᱚᱵᱚᱨ ᱦᱮᱡ ᱟᱹᱫᱤᱧᱟ, ᱪᱮᱞᱮᱱ ᱤᱧᱟᱹᱜ ᱱᱚᱣᱟ ᱱᱚᱠᱚᱞ ᱯᱩᱛᱷᱤ ᱥᱟᱦᱤᱛᱛᱚ ᱮᱠᱟᱰᱮᱢᱤ ᱥᱤᱨᱯᱟᱹ ᱧᱟᱢ ᱞᱮᱠᱟᱛᱮ ᱵᱟᱪᱷᱟᱜ ᱠᱟᱱᱟ᱾ ᱞᱚᱜᱚᱱ ᱜᱮ ᱫᱤᱞᱞᱤ ᱠᱷᱚᱱ ᱪᱤᱴᱷᱤ ᱛᱮᱠᱚ ᱵᱟᱰᱟᱭ ᱦᱚᱪᱚᱧᱟ, ᱛᱤᱥ ᱪᱚ ᱮᱠᱟᱰᱮᱢᱤ ᱥᱚᱵᱷᱟᱯᱚᱛᱤᱭᱟᱜ ᱛᱤᱛᱮ ᱥᱤᱨᱯᱟᱹ ᱠᱚ ᱪᱟᱞ ᱟᱹᱧᱟ᱾ ᱤᱧ ᱫᱚ ᱟᱨᱦᱚᱸᱧ ᱫᱤᱥᱟᱹ ᱫᱚᱦᱲᱟᱭᱮᱫᱟ᱾ ᱤᱧᱟᱹᱜ ᱚᱜ ᱨᱮᱭᱟᱜ ᱰᱷᱮᱡ ᱢᱟ ᱵᱟᱹᱱᱩᱜ ᱜᱮ, ᱢᱤᱫᱴᱟᱝ ᱱᱚᱠᱚᱨ ᱨᱮᱭᱟᱜ ᱠᱟᱛᱷᱟ ᱛᱩᱢᱟᱹᱞ ᱠᱟᱛᱮ ᱡᱩᱴᱤᱡ ᱨᱮᱭᱟᱜ ᱦᱚᱸ ᱫᱟᱲᱮ ᱵᱟᱹᱱᱩᱜ ᱛᱤᱧᱟᱹ᱾ ᱛᱚᱵᱮ ᱟᱹᱰᱤ ᱦᱚᱲ ᱜᱮ ᱵᱤᱨᱟᱢ ᱦᱟᱲᱟᱢ ᱞᱮᱠᱟ ᱥᱟᱭ ᱥᱟᱭ ᱚᱞ ᱠᱟᱛᱮ, ᱛᱩᱢᱟᱹᱞ ᱠᱟᱛᱮ ᱡᱟᱦᱟᱸ ᱠᱚ ᱵᱟᱠᱚ ᱫᱟᱲᱮ ᱟᱠᱟᱫᱟ, ᱤᱧ ᱫᱚ ᱱᱚᱣᱟ ᱢᱤᱫᱴᱟᱝ ᱠᱟᱹᱢᱤ ᱜᱮ 1000 ᱠᱟᱹᱢᱤ ᱨᱮᱭᱟᱜ ᱥᱚᱢᱟᱱᱤᱧ ᱠᱟᱹᱢᱤ ᱠᱮᱫᱟ᱾ ᱪᱮᱫ ᱠᱩᱫᱩᱢ ᱞᱮᱠᱟ ᱵᱟᱝ? ᱟᱯᱮ ᱢᱟᱯᱮ ᱵᱟᱲᱟᱭ ᱜᱮ᱾ ᱪᱮᱫ ᱨᱮ ᱪᱮᱫ ᱪᱤᱠᱟᱹᱭᱮᱱᱟ?